ᱚᱠᱟ ᱞᱮᱠᱟᱨᱮ ᱧᱮᱞ ᱧᱟᱢ ᱫᱟᱲᱮᱭᱟᱫ ᱠᱚᱣᱟ, ᱪᱤᱱᱦᱟᱹᱣ ᱠᱮᱫ ᱠᱚᱣᱟ, ᱱᱩᱠᱩ ᱫᱚ ᱢᱟᱨᱟᱝ ᱤᱭᱟᱹ ᱡᱟᱦᱮᱨ ᱟᱭᱳ ᱢᱟᱨᱟᱝ ᱵᱩᱨᱩ ᱠᱟᱱᱟ ᱠᱚ, ᱞᱟᱹᱭ ᱟᱠᱚ ᱠᱟᱱᱟ, ᱦᱮᱸ ᱥᱮ? ᱦᱳᱭ᱾ ᱛᱚ ᱟᱞᱮ ᱫᱤᱱ ᱞᱮ ᱜᱚᱰ ᱡᱚᱦᱟᱨᱚᱜ ᱠᱟᱱᱟ, ᱟᱞᱮ ᱩᱱᱠᱩᱣᱟᱜ ᱢᱮᱫ ᱢᱩᱴᱷᱟᱹᱱ ᱵᱟᱞᱮ ᱧᱮᱞ ᱟᱠᱟᱫᱼᱟ, ᱟᱨ ᱱᱩᱭ ᱚᱠᱟᱨᱮ ᱧᱮᱞ ᱧᱟᱢ ᱠᱮᱫ ᱛᱮ ᱵᱮᱱᱟᱣ ᱠᱟᱛᱮ ᱟᱹᱜᱩ ᱟᱠᱟᱫ ᱠᱚᱣᱟ ᱡᱟᱦᱮᱨ ᱟᱭᱳ ᱢᱟᱨᱟᱝ ᱵᱩᱨᱩ? ᱛᱟᱭᱚᱢ ᱚᱰᱚᱠ ᱮᱱᱟᱹᱧ, ᱛᱟᱭᱚᱢ ᱢᱚᱱᱮ ᱨᱮᱢᱟ ᱠᱩᱥᱤ ᱵᱟᱹᱧ ᱵᱩᱡᱷᱟᱹᱣ ᱞᱮᱫᱼᱟ, ᱚᱠᱟ ᱞᱮᱠᱟᱱ ᱦᱚᱲᱮ ᱧᱮᱞ ᱧᱟᱢ ᱠᱮᱫ ᱠᱚᱛᱮ ᱵᱮᱱᱟᱣ ᱠᱮᱫ ᱠᱚᱣᱟᱭ᱾ ᱟᱫᱚᱧ ᱢᱮᱛᱟᱭ ᱠᱟᱱᱟ, "ᱮ ᱜᱚᱢᱠᱮ, ᱱᱤᱛᱚᱜ ᱜᱮᱵᱤᱱ ᱞᱟᱹᱭᱮᱫ ᱛᱟᱦᱮᱸᱫ ᱫᱚ ᱢᱟᱨᱟᱝ ᱵᱩᱨᱩ ᱡᱟᱦᱮᱨ ᱟᱭᱳ, ᱢᱟᱥᱮ ᱩᱱᱠᱩᱣᱟᱜ ᱠᱟᱹᱴᱤᱡ ᱢᱩᱴᱷᱟᱹᱱ ᱞᱮ ᱧᱮᱞ ᱧᱚᱜᱟ, ᱟᱹᱞᱤᱧ ᱢᱟ ᱵᱟᱹᱞᱤᱧ ᱧᱮᱞ ᱫᱟᱲᱮᱭᱟᱜ ᱠᱟᱱᱟ, ᱫᱤᱱ ᱜᱮᱞᱤᱧ ᱜᱚᱰ ᱡᱚᱦᱟᱨᱚᱜ ᱠᱟᱱᱟ, ᱦᱮᱸ ᱪᱮ? ᱦᱳᱭ, ᱵᱟᱹᱞᱤᱧ ᱧᱮᱞ ᱫᱟᱲᱮᱭᱟᱜ ᱠᱟᱱᱟ ᱱᱤᱛ ᱫᱷᱟᱹᱵᱤᱡ ᱛᱮ᱾" ᱱᱩᱭ ᱛᱟᱨᱟᱭ ᱢᱮᱱᱟ, "ᱱᱩᱭ ᱟᱯᱮᱭᱤᱡ ᱢᱟᱨᱟᱝ ᱵᱩᱨᱩ ᱠᱟᱱᱟᱭ" ᱢᱮᱱᱟ᱾ ᱮ ᱢᱮᱱᱟ, "ᱱᱩᱭ ᱢᱟ ᱥᱤᱵᱚ ᱠᱟᱱᱟᱭ᱾" ᱢᱮᱛᱟᱭ ᱠᱟᱱᱟ, "ᱱᱩᱭ ᱢᱟ ᱥᱤᱵᱚ ᱠᱟᱱᱟᱭ, ᱱᱩᱭ ᱥᱤᱵᱚ ᱩᱛᱟᱹᱨ ᱠᱟᱱ ᱜᱮᱭᱟ, ᱱᱚᱝᱠᱟ ᱜᱮ ᱤᱭᱟᱹ ᱢᱩᱫᱽᱨᱤ ᱠᱚᱨᱮ ᱠᱚ ᱤᱭᱟᱹ ᱦᱟᱭ", ᱢᱮᱛᱟᱭ ᱠᱟᱱᱟ᱾ ᱵᱚᱸᱜᱟ ᱦᱟᱭ ᱠᱟᱱᱟ ᱠᱚ, ᱮᱢᱟᱱᱟᱭ ᱠᱟᱱᱟ ᱠᱚ᱾ ᱱᱚᱰᱮ ᱫᱚᱧ ᱢᱮᱛᱟᱭ ᱠᱟᱱᱟ, "ᱢᱟᱨᱟᱝ ᱵᱩᱨᱩ ᱠᱟᱛᱷᱟ ᱫᱚ ᱟᱞᱚᱢ ᱢᱮᱱᱟ, ᱢᱟᱨᱟᱝ ᱵᱩᱨᱩ ᱠᱟᱛᱷᱟ, ᱡᱟᱦᱮᱨ ᱟᱭᱳ ᱠᱟᱛᱷᱟ ᱟᱞᱚᱢ ᱢᱮᱱᱟ", ᱢᱮᱛᱟᱭ ᱠᱟᱹᱱᱟᱹᱧ᱾ "ᱤᱧ ᱠᱷᱟᱹᱴᱤ ᱥᱟᱱᱛᱟᱲ ᱡᱟᱹᱛᱤ ᱦᱚᱲ ᱠᱟᱹᱱᱟᱹᱧ, ᱥᱟᱱᱛᱟᱲ ᱦᱚᱯᱚᱱ ᱠᱟᱹᱱᱟᱹᱧ", ᱢᱮᱛᱟᱭ ᱠᱟᱹᱱᱟᱹᱧ, "ᱥᱟᱱᱛᱟᱲ ᱨᱮᱱᱟᱜ ᱢᱟᱭᱟᱢ ᱛᱤᱧ ᱢᱮᱱᱟᱜᱼᱟ, ᱤᱧ ᱛᱚ ᱵᱟᱹᱧ ᱧᱮᱞ ᱟᱠᱟᱫ ᱠᱚᱣᱟ, ᱤᱧ ᱟᱞᱮᱨᱮᱱ ᱵᱚᱸᱜᱟ, ᱩᱱᱠᱩ ᱢᱟ ᱟᱞᱮᱨᱮᱱ ᱵᱚᱸᱜᱟ ᱠᱟᱱᱟ ᱠᱚ᱾" ᱢᱮᱛᱟᱭ ᱠᱟᱹᱱᱟᱹᱧ, "ᱟᱢ ᱜᱚᱢᱠᱮ ᱪᱤᱞᱤ ᱡᱟᱹᱛᱤ ᱟᱹᱵᱤᱱ? ᱟᱹᱵᱤᱱ ᱥᱟᱱᱛᱟᱲ ᱠᱟᱱᱟ ᱥᱮᱵᱤᱱ ᱵᱟᱝ ᱠᱟᱱᱟ ᱵᱤᱱ?" "ᱵᱟᱝ, ᱥᱟᱱᱛᱟᱲ ᱫᱚᱧ ᱵᱟᱝ ᱠᱟᱱᱟ᱾" "ᱦᱚᱸ, ᱚᱱᱟᱛᱮᱢ ᱢᱮᱱ ᱫᱟᱲᱮᱭᱟᱜ ᱠᱟᱹᱱᱟᱹᱧ", ᱢᱮᱛᱟᱭ ᱠᱟᱱᱟ᱾ "ᱚᱱᱟᱛᱮᱢ ᱢᱮᱱ ᱫᱟᱲᱮᱭᱟᱜ ᱠᱟᱱᱟ, ᱟᱞᱮ ᱠᱷᱩᱫ ᱥᱟᱱᱛᱟᱲ ᱨᱮᱱᱟᱜ ᱢᱟᱭᱟᱢ ᱛᱟᱞᱮ ᱢᱮᱱᱟᱜᱼᱟ ᱟᱞᱮᱭᱟᱜ ᱦᱚᱲᱢᱚ ᱨᱮ, ᱟᱞᱮ ᱵᱟᱞᱮ ᱧᱮᱞ ᱟᱠᱟᱫ ᱠᱚᱣᱟ, ᱫᱤᱱ ᱦᱤᱞᱳᱜ ᱞᱮ ᱜᱚᱰ ᱡᱚᱦᱟᱨᱚᱜ ᱠᱟᱱᱟ᱾ ᱦᱚᱸ, ᱟᱢ ᱢᱮᱱ ᱢᱮ ᱵᱟᱝᱟ ᱱᱩᱭ ᱥᱤᱵᱚ, ᱱᱩᱭ ᱞᱚᱠᱷᱢᱤ, ᱵᱟᱠᱷᱟᱱ ᱚᱠᱚᱭ ᱪᱤᱞᱤ ᱠᱚ, ᱯᱟᱨᱵᱚᱛᱤ ᱠᱚ, ᱪᱤᱞᱤ ᱠᱚ, ᱚᱱᱟ ᱢᱮᱱ ᱠᱟᱛᱮ ᱟᱹᱠᱷᱨᱤᱧ ᱢᱮᱧ", ᱢᱮᱛᱟᱭ ᱠᱟᱱᱟ᱾ "ᱱᱩᱠᱩ ᱵᱚᱠᱟ ᱟᱞᱚᱢ ᱵᱮᱱᱟᱣ ᱠᱚᱣᱟ", ᱢᱮᱛᱟᱭ ᱠᱟᱱᱟ᱾ "ᱵᱚᱠᱟ ᱟᱞᱚᱢ ᱵᱮᱱᱟᱣ ᱠᱚᱣᱟ᱾" ᱛᱟᱭᱚᱢ ᱡᱟᱹᱛᱤ ᱫᱚ ᱵᱟᱭ ᱞᱟᱹᱭ ᱞᱮᱜᱼᱟ᱾ ᱢᱟᱱᱮ ᱤᱧ ᱴᱷᱤᱠᱟᱹ ᱠᱤᱫᱟᱹᱧ ᱥᱟᱱᱛᱟᱲ ᱫᱚᱧ ᱵᱟᱝ ᱠᱟᱱᱟᱭ ᱢᱮᱱ ᱠᱮᱜᱼᱟ᱾ ᱚᱱᱟᱛᱮᱧ ᱴᱷᱤᱠᱟᱹ, ᱦᱚᱸ, ᱟᱢ ᱫᱚ ᱮᱴᱟᱜ ᱡᱟᱹᱛᱤ ᱠᱟᱱᱟᱢ᱾ ᱚᱱᱟᱛᱮᱢ ᱢᱮᱱᱮᱜᱼᱟ ᱥᱤᱵᱚ, ᱮ ᱯᱟᱨᱵᱚᱛᱤ, ᱟᱢ ᱚᱸᱰᱮ ᱵᱚᱠᱟᱢ ᱵᱮᱱᱟᱣᱮᱫ ᱠᱚᱣᱟ ᱦᱚᱲ᱾ ᱟᱫᱚ ᱢᱮᱱᱟ, "ᱟᱪᱪᱷᱟ, ᱴᱷᱤᱠ ᱜᱮᱭᱟ, ᱵᱟᱯᱮ ᱤᱫᱤ ᱠᱷᱟᱱ ᱟᱞᱚᱯᱮ ᱤᱫᱤᱭᱟ᱾ ᱦᱚᱸ, ᱤᱫᱤᱭᱟᱠᱚ ᱵᱟᱠᱚ ᱤᱫᱤᱭᱟ, ᱩᱱᱠᱩ ᱫᱚ ᱩᱱᱠᱩᱣᱟᱜ ᱠᱩᱥᱤ ᱠᱟᱛᱷᱟ ᱠᱟᱱᱟ᱾ ᱟᱢ ᱚᱱᱟ ᱠᱟᱛᱷᱟ ᱟᱞᱚᱢ ᱢᱮᱱᱟᱹᱧ", ᱢᱮᱛᱟᱭ ᱠᱟᱱᱟ, "ᱚᱱᱟ ᱢᱮᱱ ᱠᱟᱛᱮ ᱟᱞᱚᱢ ᱟᱹᱠᱷᱨᱤᱧᱟ᱾" ᱟᱹᱠᱷᱨᱤᱧᱟ᱾ ᱦᱳᱭ, ᱚᱱᱠᱟ ᱠᱤᱫᱤᱧ, ᱛᱟᱭᱚᱢ ᱫᱚ ᱩᱴᱷᱟᱹᱣ ᱮᱱᱟᱭ᱾ ᱤᱧ ᱵᱷᱮᱡᱟᱧ ᱡᱩᱠᱛᱤ ᱠᱚ, ᱟᱫᱚ ᱟᱞᱮ ᱚᱲᱟᱜ ᱨᱮᱱ ᱫᱚᱠᱚ ᱢᱮᱱᱟ, ᱡᱚᱛᱚ ᱠᱚ ᱠᱤᱨᱤᱧ ᱠᱚᱣᱟ, ᱟᱢ ᱜᱮ ᱠᱚ ᱢᱮᱱᱟ, ᱟᱢ ᱠᱚ ᱮᱫᱽᱨᱮᱭᱟᱢᱟ, ᱮᱫᱽᱨᱮᱧ᱾ ᱤᱧ ᱚᱱᱠᱟ ᱠᱮᱫᱮᱭᱟ, ᱩᱱᱠᱩ ᱠᱤᱨᱤᱧ ᱦᱚᱲ ᱠᱚᱠᱚ ᱟᱹᱲᱤᱥᱮᱱ ᱜᱮᱪᱚᱝ ᱯᱟᱞᱮᱱ, ᱦᱮᱸ, ᱚᱱᱟ ᱫᱚ ᱡᱟᱦᱟᱱ ᱜᱮᱠᱚ, ᱠᱤᱱᱛᱩ ᱚᱱᱟ ᱠᱟᱛᱷᱟ ᱟᱞᱚᱢ ᱢᱮᱱᱟ, ᱢᱮᱛᱟᱭ ᱠᱟᱱᱟ, ᱡᱟᱦᱮᱨ ᱟᱭᱳ ᱢᱟᱨᱟᱝ ᱵᱩᱨᱩ ᱠᱟᱛᱷᱟ ᱟᱞᱚᱢ ᱢᱮᱱᱟ᱾ ᱟᱢ ᱦᱟᱱᱟ ᱥᱤᱵᱚ ᱠᱟᱛᱷᱟ, ᱯᱟᱨᱵᱚᱛᱤ ᱠᱟᱛᱷᱟ, ᱚᱱᱟ ᱡᱟᱦᱟᱸᱭ ᱞᱩᱜᱽᱲᱤ ᱠᱚᱠᱚ ᱟᱹᱜᱩᱭᱟ, ᱩᱱᱠᱩ ᱦᱚᱸᱧ ᱮᱜᱮᱨ ᱠᱚᱣᱟ ᱤᱧ ᱫᱚ᱾ ᱚᱱᱟ ᱞᱮᱠᱟᱢ ᱵᱮᱱᱟᱣ ᱟᱠᱟᱫ ᱠᱚᱣᱟ, ᱟᱨ ᱚᱱᱟ ᱦᱟᱱᱟ ᱱᱟᱣᱟ ᱠᱟᱛᱷᱟ ᱟᱞᱚᱢ ᱢᱮᱱᱟ, ᱨᱟᱱ ᱠᱚᱠᱚ ᱟᱹᱜᱩᱭᱟ, ᱩᱱᱠᱩ ᱦᱚᱸᱧ ᱮᱜᱮᱨ ᱠᱚᱣᱟ᱾ ᱛᱟᱢ ᱧᱤᱨ ᱮᱱᱟᱭ᱾ ᱛᱟᱢ ᱩᱱᱠᱩ ᱠᱤᱨᱤᱧ ᱠᱚ ᱯᱟᱞᱮ ᱠᱚ ᱠᱤᱨᱤᱧ ᱜᱮᱪᱚᱝ ᱦᱩᱱᱟᱹᱝ, ᱟᱫᱚ ᱩᱱᱠᱩ ᱦᱚᱸᱠᱚ ᱟᱹᱲᱤᱥᱟᱜ ᱫᱤᱧ ᱜᱮᱪᱚᱝ ᱦᱮᱸᱥᱮ᱾ ᱚᱱᱠᱟ ᱠᱟᱛᱷᱟ᱾ ᱦᱮᱸ, ᱦᱮᱸ᱾ ᱱᱚᱜᱼᱚ ᱱᱚᱝᱠᱟ ᱵᱚᱠᱟ ᱠᱚ ᱵᱮᱱᱟᱣ ᱵᱚᱱᱟ᱾ ᱟᱨ ᱱᱩᱠᱩ ᱵᱟᱢᱲᱮ ᱠᱚᱫᱚ ᱚᱰᱚᱠ ᱜᱤᱰᱤ ᱦᱚᱲ ᱠᱟᱱᱟ ᱠᱚ᱾ ᱵᱷᱟᱸᱰᱟᱱ ᱠᱩᱸᱰᱟᱹᱱ ᱠᱚᱨᱮ ᱦᱚᱦᱚ ᱟᱠᱚᱣᱟ ᱵᱚ, ᱦᱳᱭ, ᱦᱳᱭ, ᱮᱢᱟ ᱠᱚᱣᱟ ᱟᱨ ᱵᱚ ᱵᱤᱫᱟᱹ ᱠᱟᱠᱚᱣᱟ᱾ ᱚ, ᱟᱫᱚ ᱱᱚᱜᱼᱚ ᱱᱚᱝᱠᱟ ᱠᱟᱱᱟ, ᱟᱞᱮ ᱦᱚᱸ ᱜᱚᱢᱠᱮ ᱱᱤᱛᱚᱜ ᱠᱚᱨᱮ ᱪᱮᱫ ᱠᱚᱪᱚ ᱞᱮ ᱵᱟᱹᱲᱤᱡᱮᱜᱼᱟ᱾ ᱛᱤᱱᱟᱹᱜ ᱯᱮ ᱥᱮᱨᱢᱟ ᱜᱟᱱ ᱦᱩᱭᱮᱱᱟ, ᱟᱞᱮ ᱱᱚᱛᱮ ᱨᱮ ᱥᱠᱩᱞ ᱢᱮᱱᱟᱜᱼᱟ, ᱚᱸᱰᱮ ᱥᱟᱱᱛᱟᱲ ᱜᱤᱫᱽᱨᱟᱹ ᱠᱚ ᱯᱟᱲᱦᱟᱜ ᱠᱟᱱᱟ᱾ ᱚᱸᱰᱮ ᱜᱚᱬᱮᱥ ᱟᱨ ᱥᱚᱨᱚᱥᱚᱛᱤ ᱫᱚ ᱟᱞᱮ ᱫᱚ ᱵᱟᱞᱮ ᱵᱚᱸᱜᱟ ᱟᱠᱚᱣᱟ᱾ ᱟᱞᱮ ᱨᱮᱱ ᱥᱟᱱᱛᱟᱲ ᱜᱤᱫᱽᱨᱟᱹ ᱠᱚ ᱪᱟᱞᱟᱜ ᱮᱠᱮᱱ ᱥᱟᱱᱛᱟᱲ ᱜᱤᱫᱽᱨᱟᱹ ᱠᱚ ᱚᱞᱚᱜ ᱠᱟᱱᱟ᱾ ᱟᱫᱚ ᱟᱞᱮ ᱫᱚ ᱵᱟᱝᱟ ᱱᱩᱠᱩ ᱫᱚ᱾ ᱩᱱ ᱢᱟᱥᱴᱚᱨ ᱥᱟᱞᱟᱜ ᱞᱮ ᱡᱩᱠᱛᱤ ᱠᱮᱜᱼᱟ, ᱟᱫᱚ ᱠᱚ ᱢᱮᱱᱟ ᱱᱩᱠᱩ ᱯᱟᱴᱷᱟᱱ ᱜᱤᱫᱽᱨᱟᱹ ᱦᱚᱸᱠᱚ ᱚᱞᱚᱜ ᱜᱮᱭᱟ, ᱪᱮ ᱱᱚᱰᱮ ᱠᱷᱨᱤᱥᱴᱟᱱ ᱠᱚ, ᱦᱳᱭ᱾ ᱟᱪᱪᱷᱟ, ᱱᱩᱠᱩ ᱠᱷᱟᱱ ᱪᱟᱜ ᱵᱟᱠᱚ ᱦᱤᱡᱩᱜ ᱠᱟᱱᱟ ᱵᱚᱸᱜᱟ? ᱦᱳᱭ᱾ ᱩᱱᱠᱩ ᱠᱚᱦᱚᱸ ᱠᱚ ᱦᱤᱡᱩᱜ ᱢᱟ᱾ ᱟᱫᱚ ᱢᱮᱱᱟ ᱱᱩᱠᱩ ᱫᱚ ᱥᱮᱫᱟᱭ ᱠᱷᱚᱱ ᱵᱟᱠᱚ ᱦᱤᱡᱩᱜᱼᱟ᱾ ᱡᱩᱫᱤ ᱴᱷᱤᱠᱟ, ᱟᱞᱮ ᱞᱮ ᱦᱤᱡᱩᱜᱼᱟ, ᱟᱞᱮᱭᱟᱜ ᱵᱚᱸᱜᱟ ᱦᱚᱸ ᱢᱮᱱᱟᱜ ᱠᱤᱱᱟ ᱚᱞᱚᱜ ᱵᱚᱸᱜᱟ, ᱩᱱ ᱡᱚᱦᱚᱜ ᱟᱞᱮ ᱟᱢ ᱢᱟᱥᱴᱚᱨ ᱨᱮ ᱵᱚᱸᱜᱟᱭ ᱢᱮ ᱛᱚ᱾ ᱟᱞᱮ ᱥᱟᱶᱛᱟ ᱨᱮᱱ ᱚᱞᱚᱜ ᱟᱹᱠᱤᱞ ᱜᱮᱭᱟᱱ ᱵᱚᱸᱜᱟ ᱢᱮᱱᱟᱜ ᱠᱤᱱᱟ, ᱪᱟᱪᱟ ᱞᱮᱠᱤᱱ᱾ ᱵᱟᱝ, ᱚᱱᱠᱟ ᱛᱮ ᱵᱟᱭ ᱯᱚᱴᱟᱣ ᱞᱮᱱᱠᱷᱟᱱ ᱵᱟᱞᱮ ᱵᱚᱸᱜᱟᱭᱟ᱾ ᱟᱫᱚ ᱚᱱᱟ ᱮᱲᱮ ᱠᱟᱛᱷᱟ ᱫᱚ ᱵᱟᱝᱟ, ᱚᱱᱟ ᱠᱩᱞᱤ ᱫᱟᱲᱮᱭᱟᱜᱼᱟ᱾ ᱠᱟᱛᱷᱟ ᱠᱟᱱᱟ᱾ ᱵᱟᱝᱟ, ᱚᱱᱟ ᱫᱚ ᱟᱞᱮ ᱨᱮᱱ ᱜᱤᱫᱽᱨᱟᱹ ᱠᱚᱜᱮ ᱠᱚ ᱪᱟᱞᱟᱜ ᱠᱟᱱᱟ᱾ ᱥᱠᱩᱞ ᱨᱮᱦᱚᱸ ᱚᱱᱟ ᱫᱚ ᱱᱤᱭᱚᱢ ᱢᱮᱱᱟᱜᱼᱟ᱾ ᱱᱮᱛᱟᱨ ᱫᱚ ᱥᱚᱨᱠᱟᱨ ᱚᱱᱟ ᱫᱚ ᱱᱤᱭᱚᱢ ᱟᱠᱟᱫ ᱜᱮᱭᱟ ᱡᱮ ᱪᱟᱸᱫᱟ ᱫᱚ ᱵᱟᱝ᱾ ᱚᱸᱰᱮ ᱱᱟᱦᱟᱜ ᱡᱟᱦᱟᱸ ᱨᱮᱠᱚ ᱵᱚᱸᱜᱟᱭᱮᱫᱼᱟ, ᱚᱸᱰᱮ ᱡᱩᱫᱤ ᱠᱚᱢᱤᱴᱤ ᱢᱮᱱᱟ, "ᱪᱮᱫ ᱠᱷᱟᱹᱛᱤᱨ ᱱᱚᱰᱮ ᱯᱮ ᱵᱚᱸᱜᱟᱭᱮᱫᱼᱟ?" ᱫᱚ ᱜᱤᱫᱽᱨᱟᱹ ᱠᱩᱥᱤ ᱛᱮᱠᱚ ᱵᱚᱸᱜᱟᱭᱮᱫᱼᱟ, ᱟᱞᱮ ᱢᱟ ᱵᱟᱞᱮ ᱢᱮᱛᱟ ᱠᱚᱣᱟ᱾ ᱚᱱᱮ ᱚᱱᱠᱟ᱾ ᱚᱱᱟ ᱜᱮ ᱱᱟᱦᱟᱜ ᱢᱟᱥᱴᱚᱨ ᱠᱚᱫᱚ ᱠᱚ ᱢᱮᱱᱮᱫᱼᱟ, ᱚᱱᱟᱛᱮ ᱩᱱᱠᱩ ᱠᱚ ᱵᱟᱝ, ᱜᱤᱫᱽᱨᱟᱹ ᱵᱚᱦᱚᱜ ᱚᱠᱟ ᱞᱮᱠᱟᱨᱮ ᱦᱤᱡᱩᱜ ᱠᱟᱱᱟ? ᱟᱞᱮ ᱩᱱᱠᱩ ᱠᱚ ᱢᱮᱱᱟᱜ ᱠᱚᱣᱟ, ᱱᱩᱠᱩ ᱪᱮᱫ ᱟᱠᱚ ᱠᱟᱱᱟ ᱠᱚ, ᱚᱱᱟ ᱨᱮ ᱚᱠᱚᱭ ᱪᱚ ᱢᱮᱱᱟᱜ ᱪᱮᱛᱟᱱ ᱠᱚᱜᱮ᱾ ᱟᱵᱚ ᱱᱚᱣᱟ ᱫᱚ ᱪᱮᱫᱮᱫ ᱵᱚᱱᱟ, ᱰᱷᱮᱨ ᱤᱫᱤᱭᱮᱫ ᱵᱚᱱᱟ ᱟᱵᱚ RSS, ᱦᱮᱸ᱾ ᱥᱚᱝᱜᱚᱴᱷᱚᱱ ᱢᱮᱱᱟᱜᱼᱟ᱾ ᱚᱱᱟ RSS ᱰᱷᱮᱨ ᱟᱵᱚ ᱛᱟᱨ ᱢᱟᱱᱮ ᱡᱚᱛᱚ ᱵᱟᱹᱭ ᱵᱟᱹᱭ ᱛᱮ ᱠᱚ, ᱱᱤᱛᱚᱜ ᱫᱚ ᱠᱩᱲᱢᱤ ᱠᱚ ᱰᱷᱮᱨ ᱠᱷᱟᱹᱲ ᱟᱠᱟᱫ ᱠᱚᱣᱟ᱾ ᱠᱩᱲᱢᱤ ᱜᱟᱹᱲ ᱦᱚᱸ ᱢᱮᱱᱟᱜ ᱠᱚᱣᱟ᱾ ᱜᱟᱹᱲ ᱠᱚᱢᱟ ᱩᱱᱠᱩ ᱢᱟ ᱢᱟᱲᱟᱝ ᱯᱟᱭᱟ ᱨᱮᱱ ᱠᱟᱱᱟ ᱠᱚ᱾ ᱦᱳᱭ, ᱦᱳᱭ᱾ ᱠᱤᱱᱛᱩ ᱱᱤᱛᱚᱜ ᱫᱚ ᱠᱤᱱᱛᱩ ᱠᱩᱲᱢᱤ ᱰᱷᱮᱨ ᱛᱟᱨ ᱢᱟᱱᱮ ᱤᱭᱟᱹ ᱟᱠᱟᱫ ᱠᱚᱣᱟ᱾ ᱱᱩᱠᱩ ᱫᱚ ᱱᱟᱜ ᱟᱹᱫᱤᱵᱟᱹᱥᱤ ᱞᱟᱹᱜᱤᱫ ᱠᱚ, ᱚᱱᱟ ᱠᱷᱟᱹᱛᱤᱨ ᱱᱟᱜ ᱤᱭᱟᱹ ᱟᱠᱟᱫ ᱠᱚᱣᱟ᱾ ᱧᱮᱞ ᱵᱤᱱ, ᱚᱱᱟ ᱤᱞᱮᱠᱥᱚᱱ ᱢᱟᱲᱟᱝ ᱨᱮ ᱱᱚᱝᱠᱟ ᱠᱟᱱᱟ ᱠᱚ ᱠᱩᱲᱢᱤ, ᱡᱚᱛᱚ ᱛᱟᱨ ᱢᱟᱱᱮ ᱠᱷᱟᱹᱞᱤ ᱠᱚ, ᱢᱟᱱᱮ ᱵᱤᱡᱮᱯᱤ, ᱛᱚ ᱵᱤᱡᱮᱯᱤ ᱨᱮ ᱵᱷᱳᱴ ᱫᱮ, ᱯᱷᱩᱞᱳ ᱨᱮ ᱵᱷᱳᱴ ᱫᱮ, ᱯᱷᱩᱞᱳ ᱨᱮ ᱵᱷᱳᱴ ᱫᱮ, ᱚᱱᱠᱟ᱾ ᱦᱳᱭ, ᱦᱳᱭ, ᱚᱱᱠᱟ ᱜᱮ᱾ ᱡᱮᱛᱮ ᱵᱮᱲᱮ ᱱᱟᱦᱟᱜ ᱩᱱ ᱡᱚᱦᱚᱜ ᱫᱚ ᱚᱯᱚᱨᱟᱡᱤᱛᱟ ᱥᱚᱰᱚᱝᱜᱤ ᱱᱟᱦᱟᱜ ᱢᱩᱠᱷᱭᱚᱢᱚᱱᱛᱨᱤᱜᱼᱟ ᱢᱮᱱᱛᱮ, ᱵᱟᱠᱷᱟᱱ ᱫᱷᱚᱨᱢᱮᱱᱫᱨᱚ ᱯᱨᱚᱫᱷᱟᱱ ᱱᱟᱦᱟᱜ ᱢᱩᱠᱷᱭᱚᱢᱚᱱᱛᱨᱤ ᱚᱞ ᱟᱠᱟᱫ ᱫᱚ ᱱᱟᱦᱟᱜ ᱠᱩᱞᱤᱭᱮᱭᱟ ᱱᱟᱦᱟᱜ ᱛᱤᱱᱟᱹᱜ ᱚᱞ ᱟᱠᱟᱫᱼᱟ᱾ ᱠᱷᱟᱱ ᱡᱚᱛᱚ ᱦᱚᱲ ᱱᱟᱦᱟᱜ ᱚᱱᱟ ᱨᱟᱹᱥᱠᱟᱹ ᱛᱮ ᱱᱟᱦᱟᱜ ᱠᱚ ᱟᱵᱚ ᱫᱚ ᱟᱹᱫᱤᱵᱟᱹᱥᱤ, ᱟᱹᱫᱤᱵᱟᱹᱥᱤ ᱠᱟᱱᱟ᱾ ᱱᱤᱛᱚᱜ ᱦᱚᱞᱟ ᱢᱟᱦᱫᱮᱨ ᱜᱮ ᱦᱮᱢᱚᱱᱛᱚ ᱢᱮᱱᱮᱜᱼᱟᱭ, ᱚᱸᱰᱮ ᱡᱩᱠᱛᱤ ᱠᱮᱜᱼᱟ ᱠᱚ ᱟᱠᱚᱣᱟᱜ ᱤᱭᱟᱹ ᱨᱮ, ᱚᱱᱟ ᱠᱚ ᱟᱹᱫᱤᱵᱟᱹᱥᱤ ᱞᱮ ᱟᱹᱫᱤᱵᱟᱹᱥᱤ᱾ ᱟᱨ ᱢᱟᱱᱮ ᱪᱮᱫ ᱠᱷᱟᱹᱛᱤᱨ ᱠᱚ ᱟᱹᱫᱤᱵᱟᱹᱥᱤ ᱠᱩᱲᱢᱤ ᱢᱮᱛᱟ ᱠᱚ ᱠᱟᱱᱟ? ᱦᱳᱭ᱾ ᱟᱹᱫᱤᱵᱟᱹᱥᱤ ᱨᱮᱭᱟᱜ ᱪᱮᱫ? ᱟᱞᱮ ᱩᱱᱫᱤᱱ ᱠᱷᱚᱱ ᱥᱟᱨᱱᱟ ᱫᱷᱚᱨᱚᱢ ᱞᱮ ᱵᱷᱮᱡᱟ ᱟᱠᱟᱫᱼᱟ, ᱥᱟᱨᱱᱟ ᱫᱷᱚᱨᱚᱢ ᱵᱟᱞᱮ ᱧᱟᱢ ᱫᱟᱲᱮᱭᱟᱜ ᱠᱟᱱᱟ᱾ ᱟᱹᱫᱤᱵᱟᱹᱥᱤ ᱠᱟᱛᱮ ᱟᱯᱮ ᱪᱮᱫ ᱯᱮ ᱪᱤᱠᱟᱹᱭᱟ? ᱟᱯᱮ OBC ᱨᱮ ᱢᱮᱱᱟᱜ ᱯᱮ, 15% ᱯᱮ ᱧᱟᱢᱟ ᱨᱤᱡᱟᱨᱵᱷ ᱥᱮ, ᱟᱨ ST ᱥᱟᱱᱟᱭᱮᱫ ᱯᱮ, ST 7%᱾ 15 ᱡᱩᱲᱩᱢ ᱵᱟᱝ ᱠᱟᱱᱟ, 7 ᱡᱩᱲᱩᱢ ᱦᱤᱡᱩᱜ ᱠᱟᱱᱟ᱾ ᱦᱳᱭ, ᱦᱳᱭ, ᱦᱳᱭ᱾ ᱯᱟᱪᱮᱫ ᱵᱷᱟᱭ ᱟᱞᱮ, ᱢᱟᱱᱮ ᱟᱞᱮ ᱚᱛ ᱦᱟᱥᱟ ᱮᱲᱮ ᱥᱟᱱᱟᱭᱮᱫ ᱯᱮᱭᱟ, ᱚᱱᱟ ᱵᱟᱝ ᱠᱟᱱᱟ ᱛᱚ᱾ ᱱᱤᱭᱟᱹ ᱫᱷᱟᱣ ᱚᱱᱠᱟᱭ ᱨᱚᱲ ᱠᱮᱜᱼᱟ ᱚᱵᱚᱥᱥᱚ᱾ ᱦᱮᱸ᱾ ᱢᱤᱫᱴᱮᱱ ᱧᱮᱞ ᱠᱮᱜᱼᱟ, ᱢᱤᱫ ᱫᱤᱱ ᱚᱱᱟᱭ ᱧᱮᱞ ᱨᱚᱲ ᱠᱮᱜᱼᱟ ᱦᱮᱢᱚᱱᱛᱚ ᱥᱚᱨᱮᱱ᱾ ᱦᱮᱸ᱾ ᱤᱧ ᱥᱟᱨᱦᱟᱣ ᱧᱚᱜ ᱠᱮᱫᱮᱭᱟ, ᱤᱧ ᱮᱠᱞᱟ ᱛᱮ ᱡᱟᱦᱟᱸ ᱡᱚᱛᱷᱟᱛ ᱠᱟᱛᱷᱟ ᱱᱤᱭᱟᱹ ᱫᱷᱟᱣ ᱢᱮᱱ᱾ ᱵᱟᱝ, ᱟᱵᱚ ᱳᱰᱤᱥᱟ ᱨᱮᱦᱚᱸ ᱱᱚᱝᱠᱟᱭᱮᱱᱟ᱾ ᱟᱵᱚ ᱠᱚ ᱱᱚᱝᱠᱟ ᱠᱚ ᱤᱭᱟᱹ ᱯᱷᱟᱥᱟᱣᱮᱫ ᱵᱚᱱᱟ, ᱦᱮᱸ᱾ ᱩᱱᱤ ᱡᱮᱛᱮ ᱵᱮᱲᱮ ᱟᱵᱚ ᱫᱚ ᱵᱟᱠᱚ ᱵᱮᱥᱟ ᱵᱚᱱᱟ, ᱪᱷᱟᱹᱛᱤᱠ ᱫᱚ ᱠᱩᱲᱢᱤ ᱫᱚ ᱵᱟᱠᱚ ᱵᱮᱥᱟ ᱵᱚᱱᱟ᱾ ᱡᱮᱛᱮ ᱵᱮᱲᱮ ᱨᱟᱛᱟᱨᱟᱛᱤ ᱢᱳᱦᱚᱱ ᱢᱟᱹᱡᱷᱤ ᱠᱚ ᱦᱳᱭ ᱱᱟᱜ ᱠᱚ ᱵᱟᱪᱷᱟᱣ ᱠᱮᱫᱮᱭᱟ᱾ ᱵᱟᱪᱷᱟᱣ ᱠᱮᱫᱮᱭᱟ᱾ ᱤᱱᱟᱹᱜ ᱠᱷᱟᱱ ᱜᱮ ᱛᱟᱦᱚᱞᱮ ᱡᱟᱦᱟᱸ ᱵᱟᱹᱨᱩᱫ ᱠᱚᱠᱚ ᱠᱤᱨᱤᱧ ᱞᱮᱫᱼᱟ ᱵᱟᱝ, ᱡᱚᱛᱚ ᱠᱚ ᱫᱚᱦᱚ ᱠᱟᱜᱼᱟ᱾ ᱵᱟᱠᱷᱟᱱ ᱮᱱ ᱦᱚᱸᱠᱚ ᱴᱷᱩ ᱵᱟᱲᱟ ᱜᱚᱫ ᱞᱮᱫ ᱜᱮᱭᱟ᱾ ᱢᱟᱹᱡᱷᱤ ᱠᱟ ᱟᱢ ᱠᱤ ᱥᱟᱥᱚᱱ ᱠᱚᱨᱮ? ᱟᱹᱫᱤᱵᱟᱹᱥᱤ ଆମର 14 ପୁରୁଷ ଓଡ଼ିଶାରେ ତାମାନେ ରାଜଗାଦିରେ ବସି ନଥିଲେ, ଆଜି ତାମାନେ ସେ ବସିଗଲା। ᱢᱟᱹᱡᱷᱤ ᱵᱚᱥᱮ᱾ ᱡᱮ ᱞᱳᱠᱴᱟ᱾ ᱩᱱᱠᱩ ᱯᱩᱨᱟᱹ ᱵᱟᱹᱨᱩᱫ ᱡᱟᱦᱟᱸ ᱠᱚ ᱠᱤᱨᱤᱧ ᱞᱮᱫᱟ, ᱥᱩᱨ ᱠᱚᱨᱮ ᱡᱟᱦᱟᱸ ᱤᱧ ᱥᱴᱳᱨᱤ ᱟᱠᱟᱫ ᱠᱚᱣᱟ, ᱩᱱᱠᱩ ᱵᱟᱹᱨᱩᱫ ᱦᱚᱸ ᱵᱟᱠᱚ ᱯᱚᱥᱟᱜ ᱞᱮᱫᱼᱟ᱾ ᱛᱟᱭᱱᱚᱢ ᱛᱮ ᱛᱤᱱᱟᱹᱜ ᱠᱚ ᱟᱵᱚ ᱠᱚ ᱢᱟᱱᱮ ᱛᱤᱱᱟᱹᱜ ᱠᱚ ᱟᱹᱲᱤᱥ ᱟᱵᱚᱱᱟ᱾ ᱵᱟᱝᱟ, ᱱᱤᱛᱚᱜ ᱦᱚᱸ ᱛᱤᱱᱟᱹᱜ ᱱᱤᱛᱚᱜ ᱦᱚᱸ ᱦᱤᱸᱥᱩᱲᱟ ᱠᱟᱛᱷᱟ ᱜᱮ ᱢᱩᱛᱩ ᱢᱟᱱᱮ ᱤᱭᱟᱹ ᱱᱤᱛᱚᱜ ᱦᱚᱸ ᱵᱷᱤᱛᱨᱤ ᱨᱮ ᱛᱤᱱᱟᱹᱜ ᱠᱚ ᱟᱹᱲᱤᱥ ᱟᱵᱚᱱ ᱠᱟᱱᱟ᱾ ᱠᱷᱟᱹᱞᱤ ᱪᱮᱛᱟᱱ ᱨᱮᱠᱚ ᱛᱩᱞ ᱠᱟᱵᱚᱱ ᱠᱟᱱᱟ᱾ ᱦᱮᱸ, ᱪᱮᱛᱟᱱ ᱨᱮ᱾ ᱠᱤᱱᱛᱩ ᱵᱷᱤᱛᱨᱤ ᱛᱮᱫᱚ ᱠᱚ ᱟᱹᱲᱤᱥ ᱟᱵᱚᱱ ᱠᱟᱱᱟ ᱠᱚ, ᱦᱮᱸ᱾ ᱟᱨ ᱱᱤᱛᱚᱜ ᱠᱷᱟᱱ ᱱᱩᱭ ᱠᱚ ᱰᱷᱟᱠᱟ ᱧᱩᱨ ᱥᱟᱱᱟᱭᱮ ᱠᱟᱱᱟ᱾ ᱟᱹᱞᱤᱧ ᱩᱱᱠᱩ ᱞᱤᱧ ᱢᱮᱛᱟ ᱠᱚᱣᱟ, ᱤᱧ ᱫᱚ ᱯᱟᱨᱴᱤ ᱦᱤᱥᱟᱹᱵ ᱛᱮᱫᱚ ᱠᱩᱥᱤᱭᱟᱭ ᱵᱟᱹᱧ ᱠᱩᱥᱤᱭᱟᱭ, ᱠᱤᱱᱛᱩ ᱡᱟᱹᱛᱤ ᱦᱤᱥᱟᱹᱵ ᱛᱮᱫᱚ ᱡᱟ ᱦᱚᱸ ᱱᱤᱛᱚᱜ ᱥᱟᱱᱛᱟᱲ ᱥᱟᱥᱚᱱᱮᱫ ᱜᱮᱭᱟ᱾ ᱢᱮᱱᱟᱭᱟ᱾ ᱵᱟᱥ, ᱵᱟᱥ, ᱦᱮᱸ, ᱟᱯᱮ ᱪᱷᱟᱹᱛᱤᱠ ᱯᱟᱨᱴᱤ᱾ ᱪᱷᱟᱹᱛᱤᱠ ᱯᱟᱨᱴᱤ ᱜᱮ ᱥᱟᱥᱚᱱᱮᱫ ᱜᱮᱭᱟ, ᱡᱟᱹᱛᱤ ᱦᱤᱥᱟᱹᱵ ᱛᱮᱫᱚ ᱤᱧ ᱠᱩᱥᱤᱭᱟᱜ ᱜᱮᱭᱟ, ᱨᱟᱹᱥᱠᱟᱹ ᱨᱮᱜᱮ ᱢᱤᱱᱟᱹᱧᱟ᱾ ᱡᱟ ᱦᱚᱸᱭ ᱥᱟᱥᱚᱱᱮᱫ ᱵᱚᱱᱟ ᱛᱚ, ᱦᱟᱞᱟ᱾ ᱵᱷᱟᱨᱚᱛ ᱦᱚᱸᱭ ᱥᱟᱥᱚᱱᱮᱫᱼᱟ ᱟᱨ ᱳᱰᱤᱥᱟ ᱨᱮᱦᱚᱸᱭ ᱥᱟᱥᱚᱱᱮᱫᱼᱟ᱾ ᱥᱟᱥᱚᱱᱮᱫᱼᱟ᱾ ᱟᱫᱚ ᱫᱚᱢ ᱛᱟᱞᱮ ᱢᱮᱱᱟᱜᱼᱟ᱾ ᱢᱮᱱᱟᱜᱼᱟ, ᱦᱳᱭ᱾ ᱠᱤᱱᱛᱩ ᱟᱵᱚᱨᱮᱱ ᱥᱟᱱᱛᱟᱲ ᱦᱚᱸ ᱠᱤᱪᱷᱩ ᱦᱚᱲ ᱢᱮᱱᱟᱜ ᱠᱚᱣᱟ, ᱩᱱᱤ ᱫᱚ ᱪᱮᱫ ᱵᱮᱠᱟᱨ ᱜᱮᱭᱟ ᱦᱮᱞᱟ ᱠᱚ ᱢᱮᱱᱮᱫᱼᱟ ᱠᱚ, ᱟᱢ ᱫᱚ ᱥᱟᱱᱛᱟᱲ ᱦᱚᱯᱚᱱ ᱫᱚ ᱵᱟᱝ ᱠᱟᱱᱟ᱾ ᱥᱟᱱᱛᱟᱲ ᱦᱚᱯᱚᱱ ᱵᱟᱝ ᱠᱟᱱᱟ, ᱚᱱᱟᱛᱮ ᱥᱟᱱᱛᱟᱲ ᱮᱢ ᱟᱹᱲᱤᱥᱟᱭ ᱠᱟᱱᱟ᱾ ᱦᱮᱸ, ᱦᱮᱸ᱾ ᱪᱷᱟᱹᱛᱤᱠ ᱛᱟᱦᱮᱸ ᱠᱷᱟᱱ ᱫᱚ ᱯᱟᱴᱷᱟᱱ ᱫᱚ ᱦᱮᱡ ᱮᱱᱟ, ᱜᱟᱱ ᱠᱮᱫᱟ ᱵᱟᱝ ᱪᱤᱠᱟᱹ ᱠᱟᱱᱟ, ᱩᱱᱤ ᱫᱚ ᱡᱚᱛᱚ ᱦᱚᱲ ᱠᱚ ᱥᱟᱯᱳᱨᱴ ᱮᱭᱟ᱾ ᱩᱰᱤ ᱯᱚᱦᱟ ᱛᱮ᱾ ᱦᱮᱸ, ᱟᱢᱚ ᱞᱚᱠᱚᱴᱟ᱾ ᱩᱱᱤ ᱯᱚᱴᱱᱟᱭᱮᱠ ᱩᱱᱤ ᱚᱱᱠᱟ ᱛᱮᱜᱮ ᱛᱚ 25 ᱵᱚᱪᱷᱚᱨ ᱥᱟᱥᱚᱱ ᱠᱮᱜᱼᱟ᱾ ᱡᱟᱦᱟᱸ ᱠᱤ ᱡᱟᱦᱟᱱᱟᱜ ᱜᱮ ᱢᱮᱱ ᱠᱮᱫ, ᱩᱱᱤ ᱟᱞᱮ ᱦᱚᱲ ᱠᱟᱱᱟᱭ᱾ ᱟᱞᱮ ᱦᱚᱲ, ᱦᱳᱭ, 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 ᱦᱳᱭ᱾ ᱟᱨ ᱵᱟᱠᱷᱟᱱ ᱩᱰᱤᱭᱟ ᱨᱚᱲ ᱦᱚᱸ ᱵᱟᱭ ᱵᱩᱡᱷᱟᱹᱜᱼᱟ, ᱚᱠᱚᱭ ᱥᱟᱞᱟᱜ ᱜᱟᱞᱢᱟᱨᱟᱣ ᱫᱚ ᱵᱟᱭ ᱜᱟᱞᱢᱟᱨᱟᱣ ᱫᱟᱲᱮᱭᱟᱜᱼᱟ᱾ ᱵᱟᱝ᱾ ᱩᱱᱟᱹᱜ ᱠᱚ ᱢᱟᱥᱴᱟᱨ ᱠᱚᱠᱚ ᱟᱸᱫᱳᱲᱚᱱ ᱠᱮᱜᱼᱟ, ᱚᱠᱚᱭ ᱥᱟᱞᱟᱜ ᱦᱚᱸ ᱵᱟᱭ ᱜᱟᱞᱢᱟᱨᱟᱣ᱾ ᱟᱨ ᱱᱩᱭ ᱢᱟ ᱡᱚᱛᱚ ᱩᱲᱤᱭᱟ ᱨᱚᱲ ᱫᱚ ᱜᱟᱱᱮᱜᱼᱟ, ᱦᱤᱱᱫᱤ ᱦᱚᱸᱭ ᱜᱟᱱᱮᱜᱼᱟ, ᱤᱝᱞᱤᱥ ᱦᱚᱸᱭ ᱨᱚᱲ ᱠᱟᱱᱟ᱾ ᱟᱨ ᱪᱮᱫ ᱫᱚᱨᱠᱟᱨᱟ? ᱥᱟᱱᱛᱟᱲ ᱦᱚᱸᱭ ᱨᱚᱲ ᱠᱟᱱᱟ᱾ ᱨᱚᱲ ᱠᱟᱱᱟ᱾ ᱟᱨ ᱪᱮᱫ ᱫᱚᱨᱠᱟᱨ? ᱚᱱᱮ ᱜᱮᱛᱚ᱾ ᱟᱫᱚ ᱱᱤᱛᱚᱜ ᱫᱚ ᱱᱩᱠᱩ ᱵᱩᱫᱽᱫᱷᱤᱢᱟᱱ ᱦᱚᱲ ᱠᱚᱠᱚ ᱢᱮᱱᱮᱜᱼᱟ, ᱡᱚᱛᱚ ᱠᱷᱚᱱ ᱪᱮᱛᱟᱱ ᱪᱮᱭᱟᱨ ᱨᱮ ᱟᱵᱚᱭᱤᱡ ᱥᱟᱱᱛᱟᱲᱮ ᱫᱩᱲᱩᱵ ᱟᱠᱟᱱᱟ᱾ ᱚᱸᱰᱮ ᱠᱷᱚᱱ ᱮᱛᱚᱢ ᱠᱚᱸᱡᱮ ᱵᱟᱨ ᱦᱚᱲ, ᱱᱚᱛᱮ ᱨᱮ ᱦᱮᱢᱚᱱᱛᱚ ᱟᱨ ᱱᱚᱛᱮ ᱨᱮ ᱢᱚᱢᱚᱛᱟ᱾ ᱱᱤᱛᱚᱜ ᱜᱮ ᱟᱹᱰᱤ ᱛᱟᱠ ᱟᱠᱟᱱᱟ, 100 ᱵᱚᱨᱥᱚ ᱦᱩᱭᱱᱟ᱾ ᱱᱤᱛᱚᱜ ᱫᱚ ᱱᱚᱜᱼᱚ ᱱᱚᱣᱟ ᱛᱟᱠ ᱠᱟᱱᱟ, ᱱᱩᱠᱩ ᱠᱚ ᱢᱮᱱ ᱞᱮᱠᱷᱟᱱ ᱜᱮ ᱜᱟᱱᱚᱜᱼᱟ᱾ ᱟᱵᱚ ᱪᱮᱛᱟᱱ ᱨᱮ ᱡᱚᱛᱚ ᱠᱷᱚᱱ ᱴᱚᱯ ᱨᱮ ᱫᱩᱲᱩᱵ ᱟᱠᱟᱱᱟᱭ ᱜᱤᱨᱤᱥ ᱢᱩᱨᱢᱩ᱾ ᱱᱩᱭ ᱫᱚ ᱪᱮᱫ ᱦᱚᱸ ᱵᱟᱭ ᱢᱮᱱ ᱫᱟᱲᱮᱭᱟᱜ ᱠᱟᱱᱟ᱾ ᱢᱟᱱᱮ ᱜᱤᱨᱤᱥ ᱢᱩᱨᱢᱩ ᱫᱚ ᱵᱟᱭ ᱢᱮᱱ ᱫᱟᱲᱮᱭᱟᱜᱼᱟ, ᱠᱤᱱᱛᱩ ᱜᱤᱨᱤᱥ ᱢᱩᱨᱢᱩᱣᱟᱜ ᱦᱮᱱᱰᱞᱤᱝ ᱛᱮ ᱛᱟᱢᱟᱱᱮ ᱱᱚᱣᱟ ᱫᱚ ᱛᱟᱦᱮᱱᱟ᱾ ᱢᱟᱱᱮ ᱟᱡ ᱢᱤᱫ ᱫᱷᱟᱣ ᱢᱟ ᱜᱤᱨᱤᱥ ᱢᱩᱨᱢᱩ ᱜᱮ ᱦᱩᱱᱟᱹᱝ ᱦᱤᱡᱩᱜ ᱨᱮᱱᱟᱝ ᱢᱩᱠᱷᱭᱚᱢᱚᱱᱛᱨᱤ ᱛᱮ ᱤᱭᱟᱹᱜ ᱠᱟᱱ ᱛᱟᱦᱮᱸᱫ᱾ ᱧᱮᱞᱚᱜ, ᱦᱳᱭ᱾ ᱠᱷᱟᱹᱞᱤ ᱠᱚ ᱤᱭᱟᱹ ᱵᱟᱲᱟᱭ ᱠᱟᱱᱟ, ᱵᱟᱲᱟᱭ ᱠᱟᱱᱟ᱾ ᱠᱤᱱᱛᱩ ᱜᱤᱨᱤᱥ ᱢᱩᱨᱢᱩ ᱫᱚ ᱦᱩᱭᱩᱜ ᱠᱟᱱᱟᱭ ᱢᱳᱫᱤ ᱢᱟᱱᱮ ᱢᱮᱱ ᱦᱚᱲ ᱠᱟᱱᱟᱭ᱾ ᱱᱚᱰᱮ ᱡᱟᱦᱟᱸ ᱞᱮᱠᱟ ᱱᱚᱵᱤᱱ ᱩᱱᱤ ᱤᱭᱟᱹ ᱛᱟᱦᱮᱸ ᱠᱟᱱᱟ, ᱯᱟᱱᱰᱤᱭᱟᱱ᱾ ᱯᱟᱱᱰᱤᱭᱟᱱ᱾ ᱚᱱᱮ ᱚᱱᱠᱟ᱾ ᱚᱱᱠᱟ ᱥᱮᱱᱴᱨᱟᱞ ᱨᱮ ᱜᱤᱨᱤᱥ ᱢᱩᱨᱢᱩ ᱦᱩᱭᱩᱜ ᱠᱟᱱᱟᱭ ᱢᱳᱫᱤ᱾ ᱜᱤᱨᱤᱥ ᱢᱩᱨᱢᱩᱣᱟᱜ ᱠᱟᱨᱰ ᱠᱟᱱᱟ, ᱚᱸᱰᱮ ᱠᱷᱚᱱ ᱫᱚ ᱱᱚᱰᱮ ᱧᱮᱞ ᱦᱩᱭᱩᱜᱼᱟ᱾ ᱪᱟᱹᱞᱩᱜ ᱠᱟᱱᱟ ᱤᱱᱰᱤᱭᱟ ᱦᱟᱞᱟ᱾ ᱮᱱᱠᱷᱟᱱ ᱟᱡᱟᱜ ᱚᱱᱟ ᱫᱚ ᱵᱷᱤᱛᱠᱟᱹᱨ ᱡᱚᱱᱛᱨᱚ, ᱚᱱᱟ ᱫᱚ ᱟᱡ ᱴᱷᱮᱱ ᱚᱸᱰᱮ ᱫᱚ ᱢᱮᱱᱟᱜᱼᱟ᱾ ᱢᱮᱱᱟᱜᱼᱟ, ᱢᱮᱱᱟᱜᱼᱟ, ᱢᱮᱱᱟᱜᱼᱟ᱾ ᱚᱱᱟ ᱤᱫᱤ ᱠᱟᱛᱮ ᱱᱚᱰᱮ ᱳᱰᱤᱥᱟ ᱨᱮ ᱟᱨ ᱱᱩᱭ, ᱟᱵᱚ ᱱᱩᱭ ᱨᱟᱥᱴᱨᱚᱯᱚᱛᱤ ᱦᱚᱸ ᱛᱟᱵᱚᱱᱮ ᱟᱯᱮ ᱴᱷᱮᱱ᱾ ᱢᱟᱲᱟᱝ ᱟᱠᱟᱱᱟ ᱠᱚ᱾ ᱦᱳᱭ᱾ ᱟᱫᱚ ᱦᱳᱭᱛᱳ ᱟᱹᱠᱤᱱᱟᱜ ᱚᱥᱛᱨᱚ ᱤᱭᱟᱹ ᱠᱟᱛᱮ ᱟᱵᱚᱣᱟᱜ ᱠᱚ ᱠᱮᱪᱮᱫ ᱠᱟᱛᱮ ᱪᱮᱫ ᱠᱚ ᱪᱤᱠᱟᱹ, ᱚᱱᱟ ᱟᱵᱚ ᱵᱟᱭ ᱢᱮᱱᱚᱜᱚᱜ ᱠᱟᱱᱟ᱾ ᱵᱟᱭ ᱢᱮᱱᱚᱜᱚᱜ ᱠᱟᱱᱟ, ᱦᱳᱭ᱾ ᱢᱟᱱᱮ ᱩᱱᱠᱩ ᱢᱟ ᱱᱟᱦᱟᱜ ᱟᱨ ᱱᱚᱣᱟ RSS ᱵᱟᱞᱟ ᱠᱟᱱᱟ ᱠᱤᱱ᱾ RSS ᱵᱟᱞᱟ ᱠᱤᱱ ᱟᱵᱚᱣᱟᱜ, ᱠᱤᱱᱛᱩ ᱵᱟᱨᱤᱯᱟᱫᱟ ᱨᱮ ᱦᱮᱡ ᱠᱟᱛᱮ ᱱᱩᱭ ᱤᱭᱟᱹ ᱫᱚᱭ ᱵᱷᱟᱥᱚᱱ ᱠᱮᱜᱼᱟ᱾ ᱱᱩᱭ ᱱᱟᱦᱟᱜ ᱨᱟᱥᱴᱨᱚᱯᱚᱛᱤ᱾ ᱢᱮᱱᱟ, ᱤᱧ ᱢᱟ ᱨᱟᱡᱽᱱᱤᱛᱤ ᱵᱟᱹᱧ ᱢᱮᱱ ᱫᱟᱲᱮᱭᱟᱜᱼᱟ᱾ ᱚᱠᱚᱭᱟᱜ ᱨᱟᱡᱽᱱᱤᱛᱤ ᱠᱟᱛᱷᱟ ᱫᱚ ᱤᱧ ᱫᱚ ᱵᱟᱹᱧ ᱢᱮᱱᱟ᱾ ᱠᱤᱱᱛᱩ ᱟᱵᱚ ᱥᱟᱱᱛᱟᱲ ᱚᱱᱠᱟ ᱠᱩᱧ ᱢᱤᱫᱴᱤᱡ ᱞᱟᱭ ᱯᱮ, ᱵᱮᱥ ᱞᱮᱠᱟ ᱫᱟᱜ ᱚᱰᱚᱠᱚᱜ ᱢᱟ ᱟᱨ ᱚᱸᱰᱮ ᱠᱷᱚᱱ ᱡᱚᱛᱚ ᱫᱟᱜ ᱠᱚ ᱧᱩᱭᱟ᱾ ᱟᱨ ᱟᱯᱮ ᱫᱚ ᱠᱷᱟᱹᱱᱤᱭᱟᱹ ᱠᱷᱟᱹᱱᱤᱭᱟᱹ ᱠᱩᱧ ᱯᱮ ᱞᱟᱭ᱾ ᱞᱟᱭᱮᱫ ᱫᱚ᱾ ᱢᱟᱱᱮ ᱵᱚᱲᱮ ᱵᱚᱲᱮ ᱫᱟᱜ ᱚᱰᱚᱠᱚᱜ ᱠᱟᱱᱟ, ᱚᱸᱰᱮ ᱫᱚ ᱫᱟᱜ ᱵᱟᱝ, ᱵᱟᱝ, ᱚᱱᱟ ᱨᱮ ᱤᱧ ᱞᱟᱹᱭ ᱯᱩᱨᱟᱹᱣᱟ᱾ ᱱᱚᱝᱠᱟ ᱢᱮᱱᱟ, ᱢᱤᱫᱴᱟᱝ ᱠᱩᱧᱮᱢ ᱞᱟᱭ ᱠᱷᱟᱱ ᱢᱤᱫ ᱴᱷᱮᱱ ᱜᱮ 40 ᱯᱷᱩᱴᱮᱢ ᱞᱟ ᱞᱮᱠᱷᱟᱱ ᱜᱮ ᱫᱟᱜ ᱚᱰᱚᱠᱚᱜᱼᱟ᱾ ᱱᱚᱰᱮ 10 ᱯᱷᱩᱴ, ᱦᱟᱸᱰᱮ 10 ᱯᱷᱩᱴ, ᱦᱟᱸᱰᱮ 10 ᱯᱷᱩᱴ᱾ ᱮᱱᱠᱷᱟᱱ ᱢᱟ ᱜᱮᱰᱮ ᱜᱮ ᱛᱮᱨᱚᱜ ᱠᱟᱱ, ᱫᱟᱜ ᱢᱟ ᱵᱟᱭ ᱥᱮᱛᱮᱧᱚᱜ ᱵᱟᱭ ᱥᱮᱛᱮᱧᱚᱜ ᱠᱟᱱᱟ, ᱦᱳᱭ, ᱦᱳᱭ᱾ ᱟᱫᱚ ᱚᱱᱟ ᱫᱚ ᱢᱮᱱ ᱠᱮᱜᱼᱟ, ᱚᱠᱚᱭ ᱫᱚ ᱢᱮᱱᱟ ᱦᱟᱺᱰᱤ, ᱜᱮᱞ ᱫᱟᱜ ᱠᱚ ᱵᱚᱸᱜᱟ, ᱚᱠᱚᱭ ᱫᱚ ᱦᱟᱺᱰᱤ, ᱚᱠᱚᱭ ᱫᱚ ᱪᱮᱫ ᱦᱟᱱᱟ ᱤᱭᱟᱹ ᱫᱷᱚᱨᱚᱢ, ᱥᱟᱨᱱᱟ ᱫᱷᱚᱨᱚᱢ ᱠᱚ, ᱡᱟᱦᱮᱨ ᱫᱷᱚᱨᱚᱢ ᱠᱚ, ᱥᱟᱹᱨᱤ ᱫᱷᱚᱨᱚᱢ, ᱚᱱᱟ ᱢᱮᱱ ᱠᱮᱜᱼᱟ ᱛᱚ᱾ ᱱᱤᱛᱚᱜ ᱱᱩᱠᱩ ᱠᱚ ᱢᱮᱱᱮᱜᱼᱟ, ᱩᱱ ᱢᱟᱨᱟᱝ ᱨᱮ ᱫᱩᱲᱩᱵ ᱠᱟᱛᱮ ᱨᱟᱥᱴᱨᱚᱯᱚᱛᱤ ᱱᱚᱣᱟ ᱢᱮᱱ ᱫᱚ ᱟᱹᱰᱤ ᱵᱟᱹᱲᱤᱡ ᱜᱮᱭᱟ᱾ ᱚᱱᱟ ᱠᱚ, ᱚᱱᱟ ᱡᱚᱵᱟᱵ ᱠᱚ ᱮᱢ ᱟᱠᱟᱫᱟ᱾ ᱚᱱᱟ ᱪᱮᱫ ᱵᱟᱹᱲᱤᱡ ᱟᱢ ᱢᱮᱛᱟᱭ ᱠᱟᱱᱟ ᱠᱚ, ᱟᱢ ᱜᱮᱢ ᱢᱮᱱ ᱟᱠᱟᱫᱼᱟ 40 ᱯᱷᱩᱴ ᱠᱷᱟᱱ ᱫᱚ ᱫᱟᱜ ᱞᱤᱸᱜᱤ ᱥᱚᱡᱷᱮᱜᱼᱟ᱾ ᱟᱞᱮ ᱫᱚ ᱦᱟᱱᱮ 50 ᱯᱷᱩᱴ ᱫᱟᱜ ᱞᱮ ᱞᱟ ᱟᱠᱟᱫᱼᱟ, ᱪᱮᱠᱟ ᱞᱮ ᱪᱟᱹᱴᱟᱹᱱᱤ ᱚᱸᱰᱮᱢ ᱫᱟᱨᱟᱢ ᱠᱮᱫᱟ? ᱵᱟᱝ, ᱟᱫᱚ ᱱᱤᱛᱚᱜ ᱦᱟᱹᱵᱤᱡ ᱚᱱᱟ ᱢᱟ ᱵᱟᱠᱚ ᱥᱮᱴᱮᱨ ᱟᱠᱟᱱ ᱵᱟ, ᱫᱚ᱾ ᱥᱮᱴᱮᱨ ᱟᱠᱟᱫ ᱜᱮᱭᱟ ᱠᱚ, ᱚᱸᱰᱮᱧ ᱞᱟᱹᱭ ᱩᱛᱟᱹᱨᱮᱜᱼᱟ᱾ ᱢᱮᱱᱟ ᱚᱱᱟ ᱫᱚ ᱛᱚᱞ ᱢᱮ ᱟᱨ ᱵᱤᱞᱪᱤᱝ ᱮᱢ ᱫᱟᱲᱮᱭᱟᱜ ᱠᱷᱟᱱ ᱪᱟᱥ ᱠᱚᱨᱮ ᱫᱟᱜ ᱜᱟᱱᱚᱜᱼᱟ, ᱡᱚᱢ ᱦᱚᱸ ᱜᱟᱱᱚᱜᱼᱟ᱾ ᱜᱟᱱᱚᱜᱼᱟ᱾ ᱪᱤᱠᱟᱹᱛᱮ ᱢᱮᱱᱟ ᱱᱩᱠᱩ ᱡᱚᱭᱱᱚ ᱫᱚᱠᱚ 40 ᱠᱳᱴᱤ ᱪᱮ 40 ᱞᱟᱠᱷ ᱜᱮᱭᱟ ᱠᱚ᱾ ᱥᱚᱨᱠᱟᱨ ᱜᱮ ᱞᱟᱹᱞᱟᱹᱭ ᱠᱟᱱᱟ 11 ᱡᱚᱱᱚᱜᱚᱬᱚᱱᱟ ᱨᱮ, ᱟᱨ ᱟᱞᱮ ᱫᱚ 50 ᱞᱟᱠᱷ ᱞᱮ ᱥᱮᱴᱮᱨ ᱟᱠᱟᱱ ᱫᱚ᱾ ᱢᱟ ᱡᱚᱭᱱᱚ ᱫᱚᱠᱚ 40 ᱞᱟᱠᱷ ᱮᱢ ᱮᱢᱟᱫ ᱠᱚᱣᱟ, ᱟᱞᱮ ᱫᱚ 50, ᱟᱨ ᱦᱟᱸᱰᱮ ᱠᱩᱧ ᱫᱟᱜ ᱮᱢ ᱢᱮᱱᱮᱫ ᱫᱚ ᱪᱮᱫ ᱞᱮᱠᱟ ᱚᱱᱟ ᱠᱩᱧ ᱫᱟᱜ ᱠᱷᱚᱱᱟᱜ ᱫᱟᱜ ᱯᱟᱨᱚᱢ ᱟᱠᱟᱫ ᱫᱚ? ᱱᱚᱣᱟ ᱵᱚᱱ ᱯᱟᱹᱛᱭᱟᱹᱜ ᱠᱟᱱᱟ ᱪᱮ ᱵᱟᱝ? ᱟᱹᱵᱤᱱ ᱥᱮᱥ ᱵᱤᱱ ᱧᱮᱞ ᱟᱠᱟᱫᱼᱟ? ᱦᱮᱸ? ᱢᱟᱥᱮ ᱟᱨ ᱚᱠᱟᱨᱮ ᱵᱤᱱ ᱢᱮᱱᱟ ᱦᱟᱸᱰᱮ ᱦᱟᱸᱰᱮ ᱰᱷᱚᱲᱟ? ᱰᱷᱚᱲᱟ ᱫᱚ ᱢᱮᱱᱟᱜ ᱴᱷᱤᱠ ᱜᱮᱭᱟ᱾ ᱟᱹᱠᱤᱱᱟᱜ ᱫᱚ ᱚᱱᱟ ᱢᱮᱱ ᱨᱮᱭᱟᱜ ᱛᱟᱛᱯᱚᱨᱡᱚ ᱦᱩᱭᱱᱟ, ᱟᱵᱚ ᱟᱹᱰᱤᱜᱟᱱ ᱥᱚᱝᱜᱚᱴᱷᱚᱱ ᱢᱮᱢᱳᱨᱮᱱᱰᱟᱢ ᱟᱹᱰᱤ ᱯᱨᱚᱠᱟᱨ ᱠᱚ ᱤᱫᱤᱭᱟ᱾ ᱚᱱᱟ ᱫᱚ ᱵᱟᱝᱟ, ᱢᱤᱫᱴᱟᱝ ᱠᱟᱛᱷᱟ ᱱᱚᱝᱠᱟ ᱠᱟᱱᱟ, ᱟᱹᱵᱤᱱ 100ᱴᱤ ᱚᱰᱚᱠ ᱟᱠᱟᱱᱟ ᱪᱟᱹᱠᱨᱤ, ᱦᱟᱡᱟᱨ ᱦᱚᱲ ᱠᱚ ᱮᱢ ᱟᱠᱟᱫᱼᱟ᱾ ᱟᱫᱚ ᱚᱠᱚᱭ ᱵᱤᱱ ᱮᱢᱟ ᱠᱚᱣᱟ ᱚᱱᱟ ᱤᱭᱟᱹ ᱪᱟᱹᱠᱨᱤ? ᱛᱤᱱᱟᱹᱜ ᱦᱚᱲ ᱵᱮᱥ ᱢᱟᱨᱠ ᱛᱟᱠᱚ ᱱᱚᱢᱵᱚᱨ ᱩᱱᱠᱩ ᱵᱤᱱ ᱮᱢᱟ ᱠᱚᱣᱟ ᱪᱮ? ᱪᱟᱵᱟᱭᱮᱱᱟ᱾ ᱱᱚᱰᱮ ᱫᱚᱠᱚ ᱟᱵᱚ ᱥᱚᱝᱵᱤᱫᱷᱟᱱ ᱤᱭᱟᱹ ᱢᱮᱱᱟᱜᱼᱟ, ᱦᱮᱡ ᱞᱮᱱ ᱢᱮᱥᱤᱭᱟ᱾ ᱦᱮᱡ ᱞᱮᱱ ᱢᱮ ᱢᱤᱫ ᱰᱚᱸᱰᱮᱠ᱾ ᱚᱱᱟ ᱫᱚ ᱢᱮᱱᱟᱜᱼᱟ, ᱟᱞᱮ ᱫᱚ ᱦᱤᱱᱫᱩ ᱦᱚᱸᱞᱮ ᱵᱟᱝ ᱠᱟᱱᱟ, ᱥᱤᱠᱷ ᱦᱚᱸᱞᱮ ᱵᱟᱝ ᱠᱟᱱᱟ, ᱥᱟᱹᱭ ᱦᱚᱸᱞᱮ ᱪᱤᱞᱤ ᱦᱚᱸᱞᱮ ᱵᱟᱝ ᱠᱟᱱᱟ, ᱟᱞᱮ ᱫᱚ ᱟᱞᱟᱜᱽ ᱜᱮᱭᱟ᱾ ᱟᱞᱟᱜᱽ ᱡᱚᱛᱚ ᱦᱚᱲ ᱠᱚ ᱢᱮᱱᱮᱫᱼᱟ᱾ ᱟᱨ ᱱᱟᱰᱮ ᱢᱟ ᱜᱚᱢᱠᱮ ᱚᱱᱟ ᱡᱚᱛᱚ ᱠᱷᱚᱱ ᱢᱟᱨᱠ ᱢᱟ ᱛᱟᱦᱮᱸ ᱱᱮᱜᱼᱮ ᱱᱤᱭᱟᱹ ᱥᱟᱨᱱᱟ ᱫᱷᱚᱨᱚᱢ ᱜᱮ᱾ ᱵᱟᱝ, ᱚᱱᱟ ᱢᱮᱢᱮᱱ ᱦᱟᱸᱰᱮ ᱯᱟᱨᱟ ᱡᱮ ᱯᱟᱨᱞᱟᱢᱮᱱᱴ ᱨᱮ ᱵᱟᱝ ᱦᱟᱸᱰᱮ ᱮᱢᱯᱤ ᱠᱚ ᱩᱱᱟᱹᱜ ᱵᱟᱠᱚ ᱚᱰᱚᱠᱚᱜ ᱠᱟᱱᱟ᱾ ᱦᱮᱸ, ᱥᱟᱨᱱᱟ ᱵᱟᱵᱟ, ᱩᱱᱠᱩ ᱫᱚ ᱚᱰᱚᱠ ᱞᱟᱹᱜᱤᱫ ᱛᱟᱵᱚᱱᱮ᱾ ᱚᱱᱟ ᱫᱚ ᱱᱚᱝᱠᱟ ᱠᱟᱱᱟ, ᱱᱩᱠᱩ ᱠᱚ ᱵᱚᱠᱟ ᱜᱮᱭᱟ᱾ ᱢᱤᱫᱴᱟᱝ ᱯᱟᱴᱷᱟᱱ ᱵᱤᱱ ᱧᱮᱞ ᱠᱮᱭᱟ, ᱤᱱᱟᱹ ᱦᱤᱞᱳᱜ ᱧᱮᱞ ᱠᱮᱭᱟ, ᱢᱤᱫᱴᱟᱝ ᱯᱟᱴᱷᱟᱱ ᱠᱟᱱᱟ᱾ ᱩᱱᱤ ᱢᱮᱱᱟ ᱥᱟᱨᱱᱟ ᱫᱷᱚᱨᱚᱢ ᱫᱮᱱᱟ ᱦᱳᱜᱟ ᱢᱮᱱᱟ᱾ ᱯᱟᱴᱷᱟᱱ᱾ ᱩᱱᱤ ᱤᱭᱟᱹ ᱴᱤᱮᱢᱥᱤ ᱤᱭᱟᱹ ᱨᱮ᱾ ᱟᱫᱚ ᱢᱮᱱᱟ ᱩᱱᱟᱹᱜ ᱥᱟᱱᱛᱟᱲ ᱱᱚᱰᱮ ᱢᱮᱱᱟᱜ ᱠᱚᱣᱟ, ᱜᱚᱴᱟ ᱵᱚᱢᱵᱮ ᱠᱷᱚᱱ ᱠᱚ ᱪᱟᱞᱟᱣ ᱠᱟᱱᱟ, ᱪᱷᱚᱛᱤᱥᱜᱚᱲ ᱠᱷᱚᱱ, ᱟᱹᱫᱤᱵᱟᱹᱥᱤ ᱱᱩᱠᱩ ᱪᱮᱫᱟᱜ ᱵᱟᱠᱚ ᱢᱮᱱᱟ? ᱟᱪᱪᱷᱟ, ᱛᱟᱨᱯᱚᱨᱮ ᱟᱵᱚ ᱨᱟᱦᱩᱞ ᱜᱟᱱᱫᱷᱤ ᱦᱚᱸᱭ ᱢᱮᱱ ᱠᱮᱭᱟ, ᱥᱟᱨᱱᱟ ᱫᱷᱚᱨᱚᱢ ᱫᱮᱱᱟ ᱦᱳᱜᱟ ᱢᱮᱱᱛᱮ᱾ ᱩᱱᱤ ᱥᱟᱯᱳᱨᱴ ᱵᱟᱝ ᱦᱩᱭ ᱫᱟᱲᱮᱭᱟᱜᱼᱟ, ᱩᱱᱤ ᱠᱚᱝᱜᱨᱮᱥ ᱡᱚᱦᱚᱜ ᱜᱮ ᱟᱵᱚᱣᱟᱜ ᱱᱚᱣᱟ ᱫᱚᱠᱚ ᱤᱭᱟᱹ ᱟᱠᱟᱫᱼᱟ, ᱚᱪᱚᱜ ᱟᱠᱟᱫᱼᱟ ᱠᱚ ᱱᱚᱣᱟ ᱤᱭᱟᱹ ᱫᱚ, ᱢᱟᱲᱟᱝ ᱥᱟᱨᱱᱟ ᱱᱤᱛᱚᱜ ᱫᱚ ᱚᱱᱟ ᱠᱷᱚᱱ ᱠᱚ ᱚᱪᱚᱜ ᱟᱠᱟᱫᱼᱟ᱾ ᱞᱚᱪᱟ ᱫᱚ ᱚᱱᱠᱟ ᱫᱚ ᱵᱟᱝ᱾ ᱚᱱᱮ ᱢᱮᱛᱟᱭ ᱨᱮᱭᱟᱜ ᱠᱟᱛᱷᱟ ᱩᱱᱤ ᱞᱚᱪᱟ ᱧᱚᱜ ᱠᱚ ᱢᱮᱱᱟ᱾ ᱟᱹᱰᱤ ᱡᱚᱛᱚ ᱦᱚᱲ ᱡᱚᱭᱱᱚ ᱫᱚᱠᱚ 40 ᱞᱟᱠᱷ ᱜᱮᱭᱟ, ᱟᱵᱚ ᱫᱚ 50 ᱞᱟᱠᱷ᱾ ᱡᱟᱦᱟᱸ ᱛᱤᱱᱟᱹᱜ ᱜᱮ ᱢᱮᱱᱟᱜ ᱠᱚᱣᱟ᱾